ᱳᱭᱮᱥᱴ ᱵᱮᱝᱜᱚᱞ ᱦᱟᱭᱟᱨ ᱥᱮᱠᱮᱱᱰᱟᱨᱤ ᱨᱮ ᱴᱚᱯᱚᱨ ᱟᱠᱟᱱᱟ ᱥᱟᱱᱛᱟᱲ ᱢᱤᱰᱤᱭᱟᱢ ᱜᱤᱫᱽᱨᱟᱹ, ᱡᱟᱦᱟᱸ ᱫᱚ ᱡᱚᱭᱫᱮᱵ ᱥᱚᱨᱮᱱ ᱟᱨ ᱵᱟᱝᱢᱟ ᱡᱚᱭᱫᱮᱵ ᱢᱟᱹᱡᱷᱤ᱾ ᱡᱚᱭᱫᱮᱵ ᱢᱟᱹᱡᱷᱤ, ᱡᱟᱦᱟᱸ ᱫᱚ ᱥᱟᱱᱛᱟᱲᱤ ᱢᱤᱰᱤᱭᱟᱢ ᱛᱮ ᱚᱞᱚᱜ ᱠᱟᱱ ᱛᱟᱦᱮᱸᱫ, ᱡᱟᱦᱟᱸ ᱫᱚ ᱪᱟᱸᱫᱽᱲᱟ ᱠᱚᱞᱭᱟᱬ ᱥᱚᱝᱜᱷᱚ ᱦᱚᱨᱤᱡᱚᱱ ᱦᱟᱭ ᱥᱠᱩᱞ ᱨᱮ, ᱟᱨ ᱱᱚᱣᱟ ᱫᱚ ᱢᱮᱱᱟᱜ ᱟᱠᱟᱫᱟ ᱵᱟᱸᱠᱩᱲᱟ ᱡᱤᱞᱟ ᱨᱮ᱾ ᱟᱨ ᱱᱚᱣᱟ ᱥᱠᱩᱞ ᱨᱮᱜᱮ ᱚᱞᱚᱜ ᱠᱟᱱ ᱛᱟᱦᱮᱱᱮ ᱥᱟᱱᱛᱟᱲᱤ ᱢᱤᱰᱤᱭᱟᱢ ᱛᱮ, ᱡᱟᱦᱟᱸ ᱫᱚ ᱡᱚᱭᱫᱮᱵ ᱢᱟᱹᱡᱷᱤ᱾ ᱟᱨ ᱥᱟᱱᱛᱟᱲᱤ ᱢᱤᱰᱤᱭᱟᱢ ᱛᱮᱜᱮ ᱱᱮᱥ ᱡᱟᱦᱟᱸ 12ᱣᱤ ᱠᱞᱟᱥ ᱨᱮᱱᱟᱝ ᱮᱠᱡᱟᱢ ᱮ ᱮᱢ ᱞᱮᱜᱼᱟ, ᱚᱱᱟ ᱨᱮᱜᱮ ᱯᱩᱨᱟᱹ ᱳᱭᱮᱥᱴ ᱵᱮᱝᱜᱚᱞ ᱨᱮᱭ ᱴᱚᱯᱚᱨ ᱞᱮᱱᱟ᱾ ᱟᱨ ᱚᱱᱟ ᱴᱚᱯᱚᱨ ᱞᱮᱱ ᱤᱫᱤ ᱠᱟᱛᱮᱫ ᱜᱮ ᱚᱱᱟ ᱵᱤᱨᱫᱟᱹᱜᱟᱲ ᱯᱟᱦᱴᱟ ᱥᱮᱫ ᱠᱷᱚᱱ ᱥᱟᱨᱦᱟᱣ ᱠᱚ ᱪᱟᱞ ᱟᱫᱮ ᱛᱟᱦᱮᱸᱫᱚᱜ᱾ ᱡᱚᱭᱫᱮᱵ ᱢᱟᱹᱡᱷᱤᱭᱟᱜ ᱟᱹᱛᱩ ᱫᱚ ᱦᱩᱭᱩᱜ ᱠᱟᱱᱟ ᱯᱚᱥᱪᱤᱢ ᱵᱚᱨᱫᱷᱚᱢᱟᱱ ᱟᱢᱵᱚᱠᱩᱞᱟ ᱟᱹᱛᱩ᱾ ᱟᱨ ᱚᱱᱟ ᱟᱹᱛᱩ ᱨᱤᱱ ᱠᱟᱱ ᱜᱮᱭᱟᱭ᱾ ᱚᱱᱟ ᱟᱹᱛᱩ ᱠᱷᱚᱱ ᱦᱮᱡ ᱠᱟᱛᱮᱫ ᱡᱟᱦᱟᱸ ᱫᱚ ᱵᱟᱸᱠᱩᱲᱟ ᱡᱤᱞᱟ ᱪᱟᱸᱫᱽᱞᱟ ᱠᱚᱞᱭᱟᱬ ᱥᱚᱝᱜᱷ ᱦᱚᱨᱤᱡᱚᱱ ᱦᱟᱭ ᱥᱠᱩᱞ ᱨᱮ ᱚᱞᱚᱜ ᱠᱟᱱ ᱛᱟᱦᱮᱸᱫᱚᱜ᱾ ᱟᱨ ᱚᱸᱰᱮ ᱠᱷᱚᱱ ᱜᱮ ᱳᱭᱮᱥᱴ ᱵᱮᱝᱜᱚᱞ ᱨᱮ ᱯᱩᱨᱟᱹᱭ ᱴᱚᱯᱚᱨ ᱟᱠᱟᱱᱟ, ᱡᱟᱦᱟᱸ ᱫᱚ ᱥᱟᱱᱛᱟᱲᱤ ᱢᱤᱰᱤᱭᱟᱢ ᱛᱮ ᱚᱞ ᱠᱟᱛᱮᱫ ᱦᱚᱸ ᱳᱭᱮᱥᱴ ᱵᱮᱝᱜᱚᱞ ᱨᱮᱭ ᱴᱚᱯᱚᱨ ᱫᱟᱲᱮ ᱟᱠᱟᱫᱟ᱾ ᱫᱮᱞᱟ ᱵᱚᱱ ᱛᱚᱵᱮ ᱡᱚᱭᱫᱮᱵ ᱢᱟᱹᱡᱷᱤ ᱪᱮᱫ ᱮ ᱢᱮᱱᱮᱜᱼᱟ ᱟᱨ ᱚᱸᱰᱮ ᱨᱤᱱ ᱢᱟᱪᱮᱛ ᱠᱚ ᱪᱮᱫ ᱠᱚ ᱢᱮᱱᱮᱜᱼᱟ, ᱚᱱᱟ ᱵᱚᱱ ᱟᱸᱡᱚᱢᱟ᱾ ᱥᱟᱱᱟᱢ ᱠᱚᱜᱮ ᱡᱚᱦᱟᱨ᱾ ᱱᱚᱜᱼᱚᱭ ᱡᱮ ᱛᱤᱦᱤᱧ ᱤᱧ ᱱᱚᱝᱠᱟᱱ ᱢᱤᱫᱴᱟᱝ ᱴᱷᱟᱶ ᱨᱤᱧ ᱥᱮᱴᱮᱨ ᱫᱟᱲᱮ ᱠᱟᱫᱟ, ᱚᱱᱟ ᱨᱮᱱᱟᱜ ᱚᱡᱮ ᱫᱚ ᱟᱞᱮ ᱡᱟᱦᱟᱸ ᱥᱠᱩᱞ ᱠᱟᱱᱟ, ᱚᱱᱟ ᱥᱠᱩᱞ ᱨᱮᱱ ᱢᱟᱪᱮᱛ ᱠᱚᱜᱮ ᱠᱚ ᱠᱟᱱᱟ᱾ ᱩᱱᱠᱩ ᱦᱚᱛᱮᱡ ᱛᱮᱜᱮ ᱤᱧ ᱱᱚᱣᱟ ᱴᱷᱟᱶ ᱨᱤᱧ ᱥᱮᱴᱮᱨ ᱫᱟᱲᱮ ᱠᱟᱫᱟ᱾ ᱩᱱᱠᱩ ᱡᱟᱦᱟᱸ ᱚᱠᱛᱚ ᱛᱟᱦᱮᱸ ᱠᱟᱱᱟ, ᱚᱱᱟ ᱚᱠᱛᱚ ᱨᱮ ᱤᱧ ᱠᱚ ᱜᱚᱲᱚ ᱞᱤᱫᱤᱧᱟ, ᱚᱱᱟ ᱦᱚᱛᱮᱡ ᱛᱮ ᱤᱧ ᱱᱚᱝᱠᱟᱱ ᱴᱷᱟᱶ ᱨᱤᱧ ᱥᱮᱴᱮᱨ ᱫᱟᱲᱮ ᱠᱟᱫᱟ᱾ ᱢᱟᱱᱮ ᱤᱧᱟᱹᱜ ᱞᱟᱹᱭ ᱠᱟᱛᱷᱟ ᱫᱚ ᱱᱚᱣᱟ ᱜᱮ, ᱟᱜᱟᱢᱤ ᱢᱟᱱᱮ ᱦᱤᱡᱩᱜ ᱠᱟᱱ ᱡᱟᱦᱟᱸᱭ ᱯᱟᱹᱴᱷᱩᱣᱟᱹ ᱠᱚ ᱞᱟᱹᱜᱤᱫ ᱛᱮ, ᱡᱮ ᱟᱯᱮ ᱦᱚᱸ ᱢᱟᱱᱮ ᱤᱧ ᱞᱮᱠᱟ ᱠᱟᱹᱢᱤ ᱯᱮ ᱫᱟᱲᱮᱭᱟᱜᱼᱟ, ᱠᱤᱱᱛᱩ ᱟᱯᱮ ᱱᱤᱡᱮ ᱪᱮᱛᱟᱱ ᱨᱮ ᱢᱤᱫᱴᱟᱝ ᱵᱤᱥᱥᱟᱹᱥ ᱫᱚᱦᱚᱭ ᱦᱩᱭᱩᱜ ᱛᱟᱯᱮᱭᱟ ᱟᱨ ᱟᱯᱮ ᱯᱟᱲᱦᱟᱣ ᱦᱩᱭᱩᱜ ᱛᱟᱯᱮᱭᱟ᱾ ᱱᱚᱣᱟ ᱜᱮ ᱤᱧᱤᱧ ᱢᱮᱱᱟ ᱡᱮ ᱟᱯᱮ ᱡᱩᱫᱤ ᱯᱮ ᱪᱟᱹᱭᱟ ᱵᱟᱝ, ᱛᱟᱦᱚᱞᱮ ᱟᱯᱮ ᱡᱚᱛᱚ ᱠᱤᱪᱷᱩ ᱯᱮ ᱫᱟᱲᱮᱭᱟᱜᱼᱟ᱾ ᱤᱧ ᱠᱷᱚᱱ ᱦᱚᱸ ᱵᱷᱟᱹᱞᱤ ᱡᱟᱭᱜᱟ ᱨᱮᱯᱮ ᱟᱯᱮ ᱯᱮ ᱥᱮᱴᱮᱨ ᱫᱟᱲᱮᱭᱟᱜᱼᱟ᱾ ᱤᱧ ᱢᱚᱛᱚ ᱠᱷᱟᱹᱞᱤ ᱥᱟᱱᱛᱟᱞᱤ ᱢᱤᱰᱤᱭᱟᱢ ᱨᱮᱱ ᱠᱷᱟᱹᱞᱤ ᱯᱷᱟᱥᱴ ᱤᱧ ᱦᱩᱭ ᱠᱟᱱᱟ᱾ ᱟᱯᱮ ᱡᱩᱫᱤ ᱯᱮ ᱪᱟᱹᱭᱟ ᱜᱚᱴᱟ ᱳᱭᱮᱥᱴ ᱵᱮᱝᱜᱚᱞ ᱨᱮ ᱵᱟᱝᱞᱟ ᱢᱤᱰᱤᱭᱟᱢ ᱥᱟᱶᱛᱮ ᱥᱟᱱᱛᱟᱞᱤ ᱢᱤᱰᱤᱭᱟᱢ ᱵᱟᱱᱟᱨ ᱢᱤᱰᱤᱭᱟᱢ ᱠᱷᱚᱱ ᱢᱟᱱᱮ ᱟᱯᱮ ᱯᱳᱭᱞᱳ ᱴᱷᱟᱶ ᱯᱮ ᱦᱟᱢᱮᱴ ᱫᱟᱲᱮᱭᱟᱜᱼᱟ᱾ ᱤᱧ ᱫᱚ ᱱᱚᱣᱟ ᱜᱮ ᱞᱟᱹᱭ᱾ ᱧᱩᱛᱩᱢ? ᱧᱩᱛᱩᱢ ᱫᱚ ᱡᱚᱭᱫᱮᱵ ᱢᱟᱹᱡᱷᱤ᱾ ᱱᱚᱰᱮ ᱱᱚᱜᱼᱚᱭ ᱡᱮ ᱱᱩᱱᱟᱹᱜ ᱜᱟᱱ ᱯᱟᱹᱴᱷᱩᱣᱟᱹ ᱠᱚᱯᱮ ᱡᱟᱣᱨᱟ ᱟᱠᱟᱱᱟ ᱟᱨ ᱢᱤᱫᱴᱟᱝ ᱯᱟᱹᱴᱷᱩᱣᱟᱹ ᱱᱚᱰᱮ ᱥᱟᱨᱦᱟᱣ ᱠᱮᱫᱮᱭᱟ ᱯᱮ, ᱟᱫᱚ ᱪᱮᱫ ᱵᱟᱵᱚᱫ ᱛᱮ ᱱᱩᱭ ᱯᱟᱹᱴᱷᱩᱣᱟᱹ ᱜᱤᱫᱽᱨᱟᱹ ᱫᱚᱯᱮ ᱥᱟᱨᱦᱟᱣ ᱠᱮᱫᱮᱭᱟ? ᱦᱮᱸ, ᱱᱚᱰᱮ ᱛᱮᱦᱮᱧ ᱡᱟᱦᱟᱸ ᱠᱷᱟᱹᱛᱤᱨ ᱱᱩᱱᱟᱹᱜ ᱜᱟᱱ ᱯᱟᱹᱴᱷᱩᱣᱟᱹ ᱠᱚ ᱥᱟᱶᱛᱮ ᱢᱟᱪᱮᱫ ᱠᱚ ᱱᱚᱰᱮ ᱞᱮ ᱡᱟᱣᱨᱟ ᱞᱮᱱ ᱛᱟᱦᱮᱱᱟ, ᱱᱚᱣᱟ ᱫᱚ ᱦᱩᱭᱩᱜ ᱠᱟᱱᱟ ᱯᱟᱨᱚᱢᱮᱱ ᱡᱟᱦᱟᱸ ᱫᱚ 2022 ᱥᱟᱞ ᱨᱮᱱᱟᱜ 5ᱮᱭ ᱥᱮᱯᱴᱮᱢᱵᱚᱨ, ᱮᱱᱦᱤᱞᱳᱜ ᱯᱚᱥᱪᱤᱢ ᱵᱟᱝᱞᱟ ᱥᱚᱨᱠᱟᱨ ᱯᱟᱦᱴᱟ ᱠᱷᱚᱱᱟᱜ ᱱᱚᱣᱟ ᱪᱟᱸᱫᱽᱲᱟ ᱠᱚᱞᱭᱟᱱ ᱦᱚᱨᱤᱡᱚᱱ ᱦᱟᱭ ᱥᱠᱩᱞ ᱨᱮᱱ ᱜᱮ ᱯᱟᱹᱴᱷᱩᱣᱟᱹ ᱡᱚᱭᱫᱮᱵ ᱢᱟᱹᱡᱷᱤ 2022 ᱥᱟᱞ ᱨᱮᱱᱟᱜ ᱥᱟᱱᱛᱟᱞᱤ ᱢᱤᱰᱤᱭᱟᱢ ᱞᱮᱠᱟᱛᱮ HS ᱨᱮ ᱱᱚᱣᱟ ᱯᱚᱥᱪᱤᱢ ᱵᱟᱝᱞᱟ ᱨᱮ ᱯᱳᱭᱞᱳ ᱴᱷᱟᱶ ᱢᱮᱱᱫᱚ ᱥᱚᱨᱮᱥ ᱴᱷᱟᱶ ᱮ ᱦᱟᱢᱮᱴ ᱞᱮᱫ ᱠᱷᱟᱹᱛᱤᱨ ᱯᱚᱥᱪᱤᱢ ᱵᱟᱝᱞᱟ ᱥᱚᱨᱠᱟᱨ ᱥᱟᱨᱦᱟᱣ ᱥᱤᱨᱯᱟᱹᱭ ᱪᱟᱞ ᱠᱟᱣᱫᱮᱭᱟ᱾ ᱚᱱᱟ ᱨᱮᱱᱟᱜ ᱨᱟᱹᱥᱠᱟᱹ ᱛᱮ ᱥᱮ ᱜᱚᱨᱚᱵᱽ ᱟᱹᱰᱤ ᱞᱮ ᱵᱩᱡᱷᱟᱹᱣ ᱟᱠᱟᱫ ᱠᱷᱟᱹᱛᱤᱨ, ᱪᱮᱫᱟᱜ ᱥᱮ ᱱᱚᱰᱮ ᱡᱟᱦᱟᱸᱭ ᱢᱟᱪᱮᱫ ᱠᱚ ᱢᱮᱱᱟᱜ ᱟᱠᱟᱫ ᱠᱚᱣᱟ, ᱱᱚᱰᱮᱱᱟᱜ ᱥᱠᱩᱞ ᱨᱮᱱᱟᱜ ᱢᱟᱹᱱ ᱥᱟᱶᱛᱮ ᱡᱟᱦᱟᱸᱭ ᱟᱵᱚ ᱥᱟᱱᱛᱟᱲ ᱫᱚᱨᱚᱫᱤᱭᱟᱹ, ᱪᱤᱠᱤ ᱞᱟᱹᱣᱲᱤᱭᱟᱹ, ᱯᱟᱹᱨᱥᱤ ᱫᱩᱞᱟᱹᱲᱤᱭᱟᱹ ᱡᱟᱦᱟᱸᱭ ᱢᱮᱱᱟᱜ ᱟᱠᱟᱫ ᱠᱚᱣᱟ, ᱱᱩᱠᱩ ᱠᱚᱣᱟᱜ ᱡᱟᱦᱟᱸ ᱢᱤᱫᱴᱟᱝ ᱩᱫᱽᱜᱟᱹᱣ ᱥᱮ ᱩᱱᱠᱩ ᱠᱚᱣᱟᱜ ᱡᱟᱦᱟᱸ ᱢᱤᱫᱴᱟᱝ ᱱᱟᱜᱟᱢ, ᱡᱟᱦᱟᱸ ᱠᱷᱟᱹᱛᱤᱨ ᱛᱮᱦᱮᱧ ᱚᱱᱠᱟᱱ ᱢᱤᱫᱴᱟᱝ ᱯᱟᱹᱴᱷᱩᱣᱟᱹ ᱚᱱᱠᱟᱱ ᱴᱷᱟᱶ ᱨᱮ ᱥᱮᱴᱮᱨ ᱠᱟᱛᱮᱫ ᱩᱱᱤ ᱱᱚᱣᱟ ᱵᱤᱨᱫᱟᱹᱜᱟᱲ ᱨᱮᱱᱟᱜ ᱢᱟᱹᱱᱮ ᱫᱚᱦᱚ ᱟᱠᱟᱫᱼᱟ᱾ ᱚᱱᱟ ᱠᱷᱟᱹᱛᱤᱨ ᱜᱮ ᱛᱮᱦᱮᱧ ᱩᱱᱤ ᱵᱤᱨᱫᱟᱹᱜᱟᱲ ᱯᱟᱦᱴᱟ ᱠᱷᱚᱱ ᱦᱚᱸ ᱟᱞᱮ ᱥᱟᱨᱦᱟᱣ ᱞᱮ ᱪᱟᱞ ᱠᱟᱣᱫᱮᱭᱟ᱾ ᱚᱱᱟ ᱠᱷᱟᱹᱛᱤᱨ ᱜᱮ ᱛᱮᱦᱮᱧ ᱫᱚᱞᱮ ᱡᱟᱣᱨᱟ ᱞᱮᱱ ᱛᱟᱦᱮᱱᱟ᱾ ᱦᱮᱸ ᱜᱚᱢᱠᱮ, ᱟᱢᱟᱜ ᱧᱩᱛᱩᱢ, ᱟᱢ ᱫᱚ ᱱᱚᱰᱮᱱᱤᱡ ᱫᱚ ᱚᱠᱚᱭ ᱠᱟᱱᱟᱢ? ᱦᱮᱸ, ᱤᱧᱟᱹᱜ ᱧᱩᱛᱩᱢ ᱫᱚ ᱦᱩᱭᱩᱜ ᱠᱟᱱᱟ ᱫᱷᱚᱨᱚᱢ ᱫᱟᱥ ᱴᱩᱰᱩ᱾ ᱤᱧ ᱫᱚ ᱱᱚᱣᱟ ᱵᱤᱨᱫᱟᱹᱜᱟᱲ ᱨᱮᱱ ᱜᱮ ᱥᱟᱱᱛᱟᱲᱤ ᱢᱤᱰᱤᱭᱟᱢ ᱨᱮᱱ ᱢᱟᱪᱮᱫ᱾ ᱥᱟᱹᱜᱩᱱ ᱫᱟᱨᱟᱢ ᱥᱟᱱᱟᱢ ᱠᱚ᱾ ᱱᱤᱛ ᱢᱤᱫ ᱱᱟᱣᱟ ᱯᱨᱳᱜᱨᱟᱢ ᱟᱯᱮ ᱠᱚ ᱛᱟᱞᱟᱛᱮ ᱟᱹᱜᱩᱜ ᱠᱟᱱᱟ᱾ ᱟᱨ ᱱᱚᱣᱟ ᱱᱟᱣᱟ ᱯᱨᱳᱜᱨᱟᱢ ᱟᱹᱜᱩ ᱨᱮᱱᱟᱝ ᱠᱟᱨᱚᱱ ᱫᱚ ᱱᱚᱣᱟ ᱜᱮ ᱠᱟᱱᱟ ᱡᱮ ᱱᱤᱛᱱᱟᱝ ᱞᱮᱠᱟᱱ ᱥᱚᱢᱚᱭ ᱨᱮ ᱟᱹᱰᱤᱜᱟᱱ ᱜᱟᱶᱛᱟ, ᱟᱹᱰᱤᱜᱟᱱ ᱥᱟᱶᱛᱟ ᱥᱩᱥᱟᱹᱨᱤᱭᱟᱹ ᱟᱨ ᱯᱟᱨᱜᱟᱱᱟ ᱠᱚᱦᱚᱸ ᱠᱚ ᱠᱟᱹᱢᱤ ᱠᱟᱱᱟ, ᱡᱟᱦᱟᱸ ᱫᱚ ᱟᱵᱚ ᱥᱟᱶᱛᱟ ᱨᱮᱱᱟᱜ ᱞᱟᱦᱟᱱᱛᱤ ᱞᱟᱹᱜᱤᱫ᱾ ᱛᱚᱵᱮ ᱧᱮᱞ ᱧᱮᱞᱛᱮ 45 ᱥᱮᱨᱢᱟ ᱠᱷᱚᱱ ᱵᱤᱥᱛᱤ ᱜᱮ ᱯᱟᱨᱚᱢᱮᱱ ᱜᱮᱭᱟ, ᱮᱱᱛᱮ ᱨᱮᱦᱚᱸ ᱥᱚᱢᱟᱡᱽ ᱨᱮᱱᱟᱝ ᱪᱮ ᱥᱟᱶᱛᱟ ᱨᱮᱱᱟᱝ ᱞᱟᱦᱟᱱᱛᱤ ᱫᱚ ᱵᱟᱝ ᱜᱮ ᱧᱮᱞᱚᱜ ᱠᱟᱱᱟ᱾ ᱛᱚᱵᱮ ᱥᱟᱹᱨᱤᱜᱮ ᱥᱚᱢᱟᱡᱽ ᱨᱮᱱᱟᱝ ᱪᱮ ᱥᱟᱶᱛᱟ ᱨᱮᱱᱟᱝ ᱞᱟᱦᱟᱱᱛᱤ ᱵᱟᱝ ᱧᱮᱞᱚᱜ ᱠᱟᱱ ᱤᱫᱤ ᱠᱟᱛᱮ ᱩᱱᱠᱩ ᱯᱟᱨᱜᱟᱱᱟ ᱠᱚ ᱥᱟᱶ ᱪᱮ ᱩᱱᱠᱩ ᱜᱟᱶᱛᱟ ᱨᱮᱱ ᱢᱩᱬᱩᱛ ᱦᱚᱲ ᱠᱚ ᱥᱟᱞᱟᱜ ᱪᱮ ᱩᱱᱠᱩ ᱥᱟᱶᱛᱟ ᱥᱩᱥᱟᱹᱨᱤᱭᱟᱹ ᱠᱚ ᱥᱟᱞᱟᱜ ᱥᱤᱫᱷᱟᱹ ᱥᱤᱫᱷᱤ ᱵᱚᱱ ᱨᱚᱯᱚᱲᱟ ᱟᱨ ᱵᱟᱝᱢᱟ ᱥᱤᱫᱷᱟᱹ ᱥᱤᱫᱷᱤ ᱟᱠᱚ ᱥᱟᱞᱟᱜ ᱵᱚᱱ ᱜᱟᱯᱟᱞ ᱢᱟᱨᱟᱣᱟ, ᱡᱟᱦᱟᱸ ᱫᱚ ᱱᱚᱣᱟ ᱥᱤᱫᱷᱟᱹ ᱠᱩᱯᱞᱤ ᱨᱮ ᱟᱠᱚ ᱠᱚ ᱪᱮᱛᱟᱱ ᱨᱮ ᱱᱚᱣᱟ ᱞᱮᱠᱟᱱ ᱠᱩᱯᱞᱤ ᱵᱚᱱ ᱫᱚᱦᱚᱭᱟ᱾ ᱱᱚᱝᱠᱟ ᱜᱮ ᱢᱤᱫ ᱜᱟᱶᱛᱟ ᱨᱮᱱ ᱢᱩᱬᱩᱫ ᱦᱚᱲ ᱴᱷᱮᱱ ᱦᱚᱸ ᱠᱩᱠᱞᱤ ᱫᱚᱦᱚᱜᱼᱟ ᱫᱚ ᱟᱢ ᱛᱤᱥ ᱠᱷᱚᱱ ᱜᱟᱶᱛᱟᱢ ᱵᱮᱨᱮᱫ ᱟᱠᱟᱫᱼᱟ ᱢᱮᱱᱛᱮ? ᱱᱤᱛ ᱵᱷᱳᱨ ᱟᱢᱟᱜ ᱜᱟᱶᱛᱟ ᱪᱮᱫ ᱪᱮᱫ ᱮ ᱠᱟᱹᱢᱤ ᱠᱮᱜᱼᱟ, ᱪᱮ ᱢᱤᱫ ᱧᱩᱛᱩᱢ ᱜᱮ ᱜᱟᱶᱛᱟᱢ ᱵᱮᱨᱮᱫ ᱟᱠᱟᱫᱼᱟ ᱢᱮᱱ ᱠᱟᱛᱮ? ᱱᱚᱜᱼᱚᱭ ᱱᱚᱝᱠᱟᱱ ᱠᱩᱠᱞᱤ ᱫᱚᱦᱚᱜᱼᱟ, ᱡᱟᱦᱟᱸ ᱫᱚ ᱥᱤᱫᱷᱟᱹ ᱠᱩᱠᱞᱤ ᱨᱮ᱾ ᱧᱮᱞ ᱯᱮ ᱤᱧ ᱥᱟᱞᱟᱜ ᱯᱨᱚᱛᱮᱠ ᱥᱚᱱᱤᱵᱟᱨ ᱨᱮᱱᱟᱝ ᱟᱹᱭᱩᱵ 7ᱴᱟ ᱜᱷᱟᱹᱲᱤᱡ ᱦᱚ ᱥᱟᱱᱛᱟᱲᱤ ᱱᱤᱭᱩᱡᱽ ᱨᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾